ᱥᱟᱱᱟᱢ ᱠᱚ ᱡᱚᱦᱟᱨ᱾ ᱤᱧ ᱢᱟᱱ ᱥᱩᱫᱷᱤᱨ ᱢᱟᱨᱰᱤ, ᱟᱹᱛᱩ ᱥᱟᱱᱰᱟᱲᱤᱢᱟ ᱠᱩᱴᱩ, ᱢᱚᱭᱩᱨᱵᱷᱚᱸᱡᱽ, ᱳᱰᱤᱥᱟ᱾ ᱟᱫᱚ ᱛᱮᱦᱮᱧᱟᱜ ᱵᱤᱥᱚᱭ ᱵᱚᱥᱛᱩ ᱫᱚ ᱦᱩᱭᱩᱜ ᱠᱟᱱᱟ, ᱜᱤᱫᱽᱨᱟᱹ ᱠᱚ ᱛᱟᱵᱚ ᱵᱟᱵᱚ ᱰᱷᱤᱞᱟᱹᱣ ᱠᱚᱣᱟ᱾ ᱱᱚᱜᱼᱚᱭ ᱱᱤᱛᱚᱜ 2024 ᱥᱟᱞ ᱨᱮ ᱢᱮᱴᱨᱤᱠ ᱠᱚᱣᱟᱜ, ᱯᱞᱟᱥ 2 ᱠᱚᱣᱟᱜ, ᱯᱞᱟᱥ 3 ᱠᱚᱣᱟᱜ ᱨᱮᱡᱟᱞᱴ ᱚᱰᱚᱠᱮᱱᱟ᱾ ᱛᱚᱵᱮ ᱛᱮᱦᱮᱧ ᱟᱭᱳ ᱟᱨ ᱵᱟᱵᱟ ᱠᱚ ᱱᱚᱣᱟ ᱢᱤᱫᱴᱟᱹᱝ ᱥᱴᱨᱚᱝ ᱢᱚᱱᱮ ᱩᱭᱦᱟᱹᱨ ᱢᱟ, ᱵᱤᱪᱟᱹᱨ ᱢᱟ, ᱡᱟᱦᱟᱸ ᱛᱤᱱᱟᱹᱜ ᱜᱮ ᱟᱵᱚᱨᱮᱱ ᱜᱤᱫᱽᱨᱟᱹ ᱠᱚ ᱢᱟᱨᱠ ᱠᱚ ᱫᱚᱦᱚ ᱟᱠᱟᱜᱼᱟ, ᱡᱟᱦᱟᱸᱭ ᱥᱟᱭᱮᱱᱥ ᱮ ᱯᱟᱲᱦᱟᱜ ᱠᱟᱱ, ᱟᱨᱴᱥ ᱮ ᱯᱟᱲᱦᱟᱜ ᱠᱟᱱ, ᱟᱨ ᱵᱟᱝ ᱠᱚᱢᱚᱨᱥ ᱮ ᱯᱟᱲᱦᱟᱜ ᱠᱟᱱ, ᱛᱚᱵᱮ ᱛᱮᱦᱮᱧ ᱟᱵᱚᱨᱮᱱ ᱜᱤᱫᱽᱨᱟᱹ ᱠᱚ ᱚᱞᱚᱜ ᱟᱨ ᱯᱚᱲᱦᱚᱱ ᱵᱚᱱ ᱵᱷᱮᱡᱟ ᱟᱠᱟᱫ ᱠᱚᱣᱟ᱾ ᱛᱚᱵᱮ ᱛᱮᱦᱮᱧ ᱩᱱᱠᱩ ᱥᱟᱦᱚᱥ ᱮᱢᱟ ᱠᱚᱯᱮ, ᱫᱤᱞ ᱮᱢᱟ ᱠᱚᱯᱮ, ᱤᱢᱟᱱᱫᱟᱨ ᱮᱢᱟ ᱠᱚᱯᱮ᱾ ᱡᱟᱦᱟᱸ ᱛᱤᱱᱟᱹᱜ ᱜᱮ ᱢᱟᱨᱠ ᱠᱚ ᱫᱚᱦᱚ ᱟᱠᱟᱫ, ᱩᱱᱠᱩ ᱯᱟᱲᱦᱟᱣ ᱨᱮ ᱡᱟᱸᱜᱮ ᱟᱞᱚᱵᱚᱱ ᱮᱢᱟ ᱠᱚᱢᱟ᱾ ᱱᱚᱣᱟ ᱜᱮ ᱤᱧ ᱯᱟᱦᱴᱟ ᱥᱮᱫ ᱠᱷᱚᱱ ᱨᱚᱲ᱾ ᱢᱟᱨᱠ ᱠᱚᱢᱚᱜ ᱠᱷᱟᱱ ᱟᱹᱰᱤᱜᱟᱱ ᱟᱭᱳᱼᱵᱟᱵᱟ ᱦᱚᱲ ᱠᱚ ᱢᱮᱱᱟ, "ᱵᱟᱭ ᱜᱟᱱ ᱴᱷᱤᱠ ᱞᱮᱜᱼᱟ, ᱯᱟᱞᱮ ᱱᱚᱝᱠᱟᱱᱟᱜ ᱮ ᱨᱮᱡᱟᱞᱴ ᱮ ᱫᱚᱦᱚ ᱠᱮᱜᱼᱟ᱾" ᱞᱮᱠᱤᱱ ᱵᱷᱟᱨᱚᱛ ᱨᱤᱱᱤᱡ ᱯᱷᱨᱤᱰᱚᱢ ᱯᱷᱟᱭᱴᱟᱨ ᱟᱨ ᱵᱟᱝ ᱥᱟᱫᱷᱤᱱᱚᱛᱟ ᱥᱚᱝᱜᱨᱟᱢᱤ ᱞᱮᱠᱟᱛᱮ ᱡᱟᱦᱟᱸᱭ ᱵᱚ ᱞᱮᱠᱷᱟᱭ ᱠᱟᱱᱟ, ᱢᱚᱦᱟᱛᱢᱟ ᱜᱟᱱᱫᱷᱤ ᱦᱚᱸ ᱛᱷᱟᱨᱰ ᱠᱞᱟᱥ ᱛᱮ ᱯᱟᱥ ᱞᱮᱫ ᱛᱮ ᱛᱮᱦᱮᱧ ᱫᱤᱥᱚᱢᱮ ᱵᱟᱧᱪᱟᱣ ᱞᱟᱜᱼᱟ᱾ ᱛᱚᱵᱮ ᱛᱮᱦᱮᱧ ᱟᱵᱚᱨᱮᱱ ᱜᱤᱫᱽᱨᱟᱹ ᱠᱚ ᱯᱟᱲᱦᱟᱣ ᱦᱚᱨ ᱵᱚ ᱞᱟᱹᱭ ᱟᱠᱟᱫ ᱠᱚᱣᱟ᱾ ᱯᱟᱲᱦᱟᱣ ᱞᱮᱱ ᱮᱱᱟᱝ ᱜᱮᱭᱟᱱ ᱟᱨ ᱥᱮᱭᱟᱱ ᱟᱨ ᱫᱷᱟᱹᱨᱛᱤ ᱨᱮᱱᱟᱜ ᱠᱟᱛᱷᱟ ᱵᱤᱪᱟᱹᱨᱚᱜᱼᱟ᱾ ᱛᱚᱵᱮ ᱛᱮᱦᱮᱧ ᱤᱧ ᱯᱟᱦᱴᱟ ᱥᱮᱫ ᱠᱷᱚᱱ ᱱᱚᱣᱟᱧ ᱱᱮᱦᱚᱨ ᱟᱯᱮ ᱠᱟᱱᱟ, ᱟᱭᱳ ᱟᱨ ᱵᱟᱵᱟ ᱠᱚ, ᱜᱤᱫᱽᱨᱟᱹᱣᱟᱜ ᱫᱟᱭᱤᱛᱛᱚ ᱵᱚᱱ ᱦᱟᱛᱟᱣ ᱢᱟ᱾ ᱡᱟᱦᱟᱸ ᱛᱤᱱᱟᱹᱜ ᱞᱮᱵᱮᱞ ᱨᱮ ᱯᱟᱲᱦᱟᱣ ᱦᱚᱪᱚ ᱨᱮᱭᱟᱜ ᱟᱯᱮᱭᱟᱜ ᱥᱚᱠᱛᱤ ᱟᱨ ᱠᱷᱮᱢᱚᱛᱟ ᱟᱨ ᱯᱟᱣᱟᱨ ᱢᱮᱱᱟᱜᱼᱟ, ᱟᱹᱰᱤ ᱢᱟᱨᱟᱝᱟᱜ ᱩᱭᱦᱟᱹᱨ ᱡᱳᱡᱚᱱᱟ ᱵᱟᱝ ᱠᱟᱛᱮ ᱟᱢᱟᱜ ᱡᱟᱦᱟᱸ ᱛᱤᱱᱟᱹᱜ ᱵᱷᱚᱨᱥᱟ, ᱞᱮᱠᱤᱱ ᱜᱤᱫᱽᱨᱟᱹ ᱯᱟᱲᱦᱟᱣ ᱦᱚᱪᱚ ᱠᱚᱢᱟ᱾ ᱚᱞ ᱫᱚ ᱵᱟᱹᱨᱦᱟᱹᱭ ᱠᱟᱱᱟ, ᱟᱵᱚᱭ ᱛᱚᱞ ᱫᱚᱦᱚ ᱵᱚᱱᱟ᱾ ᱜᱮᱭᱟᱱ ᱟᱨ ᱥᱮᱭᱟᱱ ᱛᱮᱜᱮ ᱫᱷᱟᱹᱨᱛᱤ ᱪᱟᱞᱟᱜ ᱠᱟᱱᱟ᱾ ᱱᱤᱛᱚᱜᱟᱜ ᱡᱟᱢᱟᱱᱟ, ᱱᱤᱛᱚᱜᱟᱜ ᱴᱮᱠᱱᱳᱞᱚᱡᱤ ᱡᱩᱜᱽ ᱨᱮᱫᱚ ᱜᱮᱭᱟᱱ ᱟᱹᱰᱤ ᱱᱤᱛᱟᱱᱛᱚ ᱡᱚᱨᱩᱨᱤ᱾ ᱞᱮᱠᱤᱱ ᱱᱤᱛᱚᱜ ᱟᱵᱚᱨᱮᱱ ᱜᱤᱫᱽᱨᱟᱹ ᱠᱚ ᱟᱹᱰᱤᱜᱟᱱ ᱯᱟᱨᱥᱮᱱᱴ ᱛᱮᱠᱚ ᱯᱟᱥ ᱟᱠᱟᱜᱼᱟ᱾ ᱚᱱᱟ ᱫᱚ ᱜᱤᱫᱽᱨᱟᱹ ᱟᱨ ᱟᱭᱳᱼᱵᱟᱵᱟ ᱪᱮᱛᱟᱱ ᱨᱮ ᱯᱚᱨᱤᱯᱩᱨᱚᱠ ᱥᱚᱢᱟᱱ ᱛᱟᱦᱮᱸ ᱫᱚᱨᱠᱟᱨ᱾ ᱛᱚᱵᱮ ᱛᱮᱦᱮᱧ ᱧᱮᱞᱚᱜᱚᱜ ᱠᱟᱱᱟ, ᱱᱤᱛᱚᱜᱟᱜ ᱡᱩᱜᱽ ᱡᱟᱢᱟᱱᱟ ᱪᱮᱛᱟᱱ ᱨᱮ ᱟᱹᱰᱤᱜᱟᱱ ᱜᱤᱫᱽᱨᱟᱹ ᱠᱚ ᱢᱚᱰᱤᱯᱷᱟᱭ ᱟᱠᱟᱱᱟ, ᱠᱤᱱᱛᱩ ᱥᱟᱦᱚᱥ ᱟᱨ ᱫᱤᱞ ᱮᱢᱟ ᱠᱚᱢᱟ, ᱟᱞᱚᱯᱮ ᱵᱮᱨᱮᱠ ᱠᱚᱣᱟ᱾ ᱱᱩᱠᱩ ᱱᱤᱛᱚᱜ ᱡᱟᱦᱟᱸ ᱡᱳᱣᱵᱚᱱ ᱢᱳᱢᱮᱱᱴ ᱨᱮ ᱜᱤᱫᱽᱨᱟᱹ ᱠᱚ ᱯᱟᱥ ᱟᱠᱟᱜᱼᱟ, ᱢᱮᱴᱨᱤᱠ, +2, +3 ᱨᱮ ᱵᱮᱥ ᱵᱮᱥ ᱞᱟᱭᱤᱱ ᱨᱮ ᱯᱟᱲᱦᱟᱣ ᱞᱟᱹᱜᱤᱫ ᱛᱟᱠ ᱠᱚ ᱧᱟᱢ ᱢᱟ᱾ ᱡᱟᱦᱟᱸ ᱛᱤᱱᱟᱹᱜ ᱜᱮ ᱠᱩᱲᱟᱹᱣ ᱟᱨ ᱥᱚᱠᱠᱷᱚᱢ ᱟᱭᱳᱼᱵᱟᱵᱟ ᱩᱱᱠᱩ ᱜᱤᱫᱽᱨᱟᱹ ᱜᱟᱨᱰᱤᱭᱟᱱ ᱠᱚᱢᱟ ᱟᱨ ᱠᱚ ᱪᱮᱫ ᱫᱟᱲᱮᱭᱟᱜ ᱢᱟ ᱟᱨ ᱢᱤᱫ ᱫᱤᱱ ᱢᱟᱹᱞᱤᱠ ᱠᱚ ᱵᱮᱱᱟᱜᱼᱟ, ᱱᱚᱣᱟ ᱤᱧᱟᱹᱜ ᱵᱤᱥᱥᱟᱥ ᱢᱮᱱᱟᱜᱼᱟ᱾ ᱟᱨ ᱱᱚᱣᱟ ᱟᱹᱰᱤᱜᱟᱱ ᱦᱚᱲ ᱫᱚᱱᱫᱚ ᱛᱟᱦᱮᱱᱟ ᱢᱚᱱᱮᱨᱮ, ᱢᱟᱭᱤᱱᱰ ᱨᱮ, ᱯᱩᱭᱥᱟᱹᱧ ᱮᱢ ᱫᱟᱲᱮᱭᱟᱜᱼᱟ ᱪᱮ ᱵᱟᱹᱧ ᱮᱢ ᱫᱟᱲᱮᱭᱟᱜᱼᱟ, ᱢᱮᱱᱠᱷᱟᱱ ᱮᱢ ᱫᱟᱲᱮᱭᱟᱜᱼᱟ ᱯᱮ, ᱢᱚᱱᱮ ᱨᱮᱱᱟᱜ ᱜᱚᱨᱚᱡᱽ ᱟᱨ ᱩᱭᱦᱟᱹᱨ ᱛᱟᱦᱮᱱ ᱠᱷᱟᱱ᱾ ᱵᱷᱟᱨᱚᱛ ᱨᱤᱱ ᱥᱟᱱᱟᱢ, ᱵᱤᱥᱥᱚ ᱨᱤᱱ ᱥᱟᱱᱟᱢ ᱜᱤᱫᱽᱨᱟᱹ ᱠᱚ ᱞᱟᱹᱭ ᱟᱯᱮ ᱠᱟᱹᱱᱟᱹᱧ, ᱡᱟᱦᱟᱸᱭ ᱠᱚ ᱢᱮᱴᱨᱤᱠ ᱠᱚ ᱯᱟᱥ ᱟᱠᱟᱜᱼᱟ, +2 ᱠᱚ ᱯᱟᱥ ᱟᱠᱟᱜᱼᱟ ᱟᱨ +3 ᱠᱚᱠᱚ ᱯᱟᱥ ᱟᱠᱟᱜᱼᱟ, ᱚᱞᱚᱜ ᱨᱮ ᱡᱟᱸᱜᱮ ᱟᱞᱚᱯᱮ ᱮᱢᱟ ᱠᱚᱣᱟ᱾ ᱛᱚᱵᱮᱱᱟᱝ ᱴᱷᱤᱠᱟᱹᱭᱟᱠᱚ ᱵᱷᱟᱨᱚᱛ ᱨᱮᱱᱟᱜ ᱥᱚᱝᱵᱤᱫᱷᱟᱱ ᱨᱮᱱᱟᱜ ᱚᱫᱷᱤᱠᱟᱨ, ᱱᱤᱭᱚᱢ ᱟᱨ ᱠᱟᱹᱱᱩᱱ᱾ ᱪᱟᱹᱠᱨᱤᱭᱟᱠᱚ, ᱱᱚᱠᱨᱤᱭᱟᱠᱚ, ᱜᱮᱭᱟᱱᱚᱜᱼᱟ ᱠᱚ, ᱥᱮᱭᱟᱱᱚᱜᱼᱟ ᱠᱚ, ᱯᱷᱮᱨᱟᱠᱚ, ᱵᱮᱯᱟᱨᱟᱠᱚ, ᱵᱟణᱤᱡᱽᱡᱚᱭᱟᱠᱚ, ᱥᱟᱱᱟᱢ ᱞᱮᱠᱟᱱᱟᱜ ᱠᱚ ᱠᱚᱨᱟᱣ ᱫᱟᱲᱮᱭᱟᱜᱼᱟ᱾ ᱟᱫᱚ ᱢᱟ ᱡᱟᱹᱥᱛᱤ ᱵᱟᱹᱧ ᱢᱮᱱᱮᱜᱼᱟ, ᱱᱚᱣᱟ ᱢᱤᱫᱴᱟᱝ ᱫᱤᱜᱽᱫᱚᱨᱥᱚᱱ ᱟᱨ ᱟᱦ୍ᱣᱟᱱᱤᱧ ᱮᱢᱟᱫ ᱯᱮᱭᱟ, ᱡᱮᱢᱚᱱ ᱟᱜᱟᱢ ᱨᱤᱱ ᱜᱤᱫᱽᱨᱟᱹ ᱠᱚ ᱡᱟᱸᱜᱮ ᱟᱞᱚᱵᱚᱱ ᱮᱢᱟ ᱠᱚᱢᱟ᱾ ᱱᱚᱣᱟ ᱜᱮ ᱢᱮᱱ ᱠᱟᱛᱮ ᱟᱯᱮ ᱴᱷᱮᱡ ᱠᱷᱚᱱ ᱵᱤᱫᱟᱹᱭᱤᱧ ᱦᱟᱛᱟᱣᱮᱜᱼᱟ᱾ ᱥᱟᱵᱥᱠᱨᱟᱭᱤᱵ ᱯᱮ, ᱧᱮᱞ ᱯᱮ, ᱱᱚᱣᱟ ᱜᱮ ᱤᱧ ᱯᱟᱦᱴᱟ ᱥᱮᱫ ᱠᱷᱚᱱ ᱥᱟᱱᱟᱢ ᱠᱚ ᱱᱮᱦᱚᱨ᱾